ᱪᱮᱫ ᱞᱮᱠᱟᱱᱟᱜ ᱥᱴᱮᱯ ᱯᱮ ᱤᱫᱤᱭᱟ, ᱦᱮᱸ ᱪᱮ? ᱡᱚᱦᱟᱨ ᱜᱮ, ᱟᱹᱞᱤᱧᱟᱜ ᱧᱩᱛᱩᱢ ᱥᱤᱵᱟᱱᱤ ᱢᱟᱨᱰᱤ ᱟᱨ ᱟᱹᱞᱤᱧ ᱡᱟᱢᱥᱮᱫᱽᱯᱩᱨ, ᱯᱩᱨᱵᱤ ᱥᱤᱝᱵᱷᱩᱢ ᱪᱷᱮᱛᱨᱚ ᱯᱚᱞᱟᱥᱵᱚᱱᱤ ᱟᱹᱛᱩ ᱠᱷᱚᱱ ᱞᱤᱧ ᱦᱮᱡ ᱥᱮᱴᱮᱨ ᱟᱠᱟᱱᱟ᱾ ᱛᱮᱦᱮᱧ ᱡᱚᱱ ᱟᱠᱨᱳᱥ ᱢᱟᱦᱟ ᱨᱮᱞᱤ ᱨᱮ ᱥᱟᱢᱤᱞᱚᱜ ᱨᱮᱭᱟᱜ ᱯᱩᱨᱱᱚ ᱨᱩᱯ ᱛᱮ ᱫᱟᱹᱵᱤ ᱫᱚ ᱱᱚᱣᱟ ᱠᱟᱱᱟ ᱠᱤ ᱟᱞᱮ ᱡᱟᱦᱟᱸ ᱞᱮᱠᱟ ᱟᱞᱮᱭᱟᱜ ᱥᱟᱱᱛᱷᱟᱞ ᱡᱟᱦᱮᱨ, ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱚᱛᱤᱠᱨᱚᱢᱚᱱ ᱦᱩᱭᱩᱜ ᱠᱟᱱᱟ, ᱡᱟᱦᱟᱸ ᱞᱮᱠᱟ ᱡᱮᱱ ᱥᱚᱢᱟᱡᱽ ᱠᱚ ᱟᱞᱮᱭᱟᱜ ᱵᱤᱨᱳᱫᱷ ᱨᱮᱠᱚ ᱴᱤᱠᱟ ᱴᱤᱯᱯᱚᱱᱤ ᱤᱫᱤᱭᱮᱫᱼᱟ, ᱟᱠᱚᱣᱟᱜ ᱱᱤᱭᱚᱢ ᱠᱟᱹᱱᱩᱱ ᱞᱮᱠᱟᱛᱮ ᱟᱞᱮ ᱤᱫᱤ ᱥᱟᱱᱟᱭᱮᱫ ᱠᱚᱣᱟ, ᱮᱱᱠᱷᱟᱱ ᱟᱞᱮ ᱫᱚ ᱚᱱᱟ ᱫᱚ ᱵᱟᱞᱮ ᱥᱟᱦᱟᱣᱟ᱾ ᱡᱮᱱ ᱥᱚᱢᱟᱡᱽ ᱫᱚ 200 ᱥᱟᱞ ᱢᱟᱲᱟᱝ ᱠᱷᱚᱱ, 200 ᱥᱟᱞ ᱠᱷᱚᱱ ᱠᱚ ᱱᱚᱰᱮ ᱠᱚ ᱚᱛᱤᱠᱨᱚᱢᱚᱱ ᱟᱠᱟᱫᱼᱟ᱾ ᱟᱞᱮᱭᱟᱜ, ᱦᱳᱭ, ᱟᱞᱮ ᱫᱚ ᱯᱮᱲᱟ ᱞᱮᱠᱟᱞᱮ ᱩᱭᱦᱟᱹᱨ ᱞᱮᱫ ᱠᱚᱣᱟ ᱩᱱᱠᱩ, ᱢᱮᱱᱠᱷᱟᱱ ᱱᱤᱛᱚᱜ ᱟᱞᱮ ᱫᱚ ᱩᱱᱠᱩ ᱟᱞᱮᱭᱟᱜ ᱫᱷᱚᱨᱚᱢ ᱨᱮ ᱟᱠᱚ ᱩᱝᱞᱤ ᱠᱚ ᱩᱴᱷᱟᱹᱣᱮᱫᱼᱟ, ᱟᱞᱮᱭᱟᱜ ᱪᱚᱨᱤᱛᱨᱚ ᱨᱮ᱾ ᱫᱷᱚᱨᱚᱢ ᱢᱮᱱᱠᱷᱟᱱ ᱥᱟᱱᱛᱟᱲᱟᱜ ᱪᱚᱨᱤᱛᱨᱚ ᱜᱮ ᱦᱩᱭᱮᱱᱟ᱾ ᱟᱨ ᱥᱚᱨᱠᱟᱨ ᱦᱚᱸ ᱠᱟᱞᱟ ᱠᱚᱝᱠᱟᱭ ᱞᱮᱠᱟᱭ ᱛᱷᱤᱨ ᱟᱠᱟᱱᱟ᱾ ᱟᱫᱚ ᱚᱱᱟ ᱤᱫᱤ ᱠᱟᱛᱮ ᱟᱞᱮ ᱫᱚ ᱛᱮᱦᱮᱧ ᱟᱹᱰᱤ ᱡᱳᱨ ᱞᱮ ᱟᱹᱲᱤᱥ ᱟᱠᱟᱱᱟ ᱟᱨ ᱥᱟᱶᱛᱮ ᱨᱟᱹᱜᱤ ᱦᱚᱸ᱾ ᱚᱱᱟ ᱩᱭᱦᱟᱹᱨ ᱛᱮᱜᱮ ᱡᱚᱱ ᱟᱠᱨᱳᱥ ᱢᱟᱦᱟ ᱨᱮᱞᱤ ᱨᱮ ᱥᱟᱢᱤᱞᱚᱜ ᱨᱮᱭᱟᱜ ᱩᱭᱦᱟᱹᱨ ᱛᱟᱞᱮ ᱫᱚ᱾ ᱡᱟᱦᱟᱸ ᱞᱮᱠᱟ ᱟᱠᱚ ᱠᱚ ᱢᱮᱱᱮᱫᱼᱟ, ᱟᱞᱮ ᱫᱚ ᱥᱤᱢ ᱟᱨ ᱢᱮᱨᱚᱢ ᱫᱟᱲᱮ ᱞᱮ ᱵᱚᱸᱜᱟᱭᱮᱫ ᱠᱚᱣᱟ, ᱮᱱᱠᱷᱟᱱ ᱦᱮᱸ, ᱟᱞᱮ ᱫᱚᱞᱮ ᱢᱟᱱᱟᱜ ᱠᱟᱱ ᱜᱮᱭᱟ, ᱵᱚᱪᱷᱚᱨ ᱫᱤᱱ ᱨᱮ ᱢᱤᱫᱴᱤᱡ ᱥᱤᱢ, ᱢᱤᱫᱴᱤᱡ ᱢᱮᱨᱚᱢ ᱞᱮ ᱵᱚᱸᱜᱟᱭᱮᱫ ᱠᱚᱣᱟ᱾ ᱱᱚᱣᱟ ᱛᱮᱫᱚ ᱟᱞᱮᱭᱟᱜ ᱫᱚ ᱪᱮᱫ ᱦᱩᱭᱩᱜ ᱠᱟᱱᱟ? ᱥᱚᱨᱠᱟᱨ ᱡᱮ ᱫᱤᱱ ᱵᱟ ᱫᱤᱱ ᱥᱚᱨᱠᱟᱨᱟᱜ ᱯᱷᱮᱠᱴᱨᱤ ᱭᱟ ᱟᱫᱟᱨ ᱠᱳᱢᱯᱟᱱᱤ ᱠᱚ ᱟᱹᱜᱩ ᱠᱟᱛᱮ ᱡᱟᱦᱟᱸ ᱞᱮᱠᱟ ᱪᱮᱬᱮ ᱪᱤᱯᱨᱩᱣᱟᱜ ᱵᱤᱱᱟᱥ ᱦᱩᱭᱩᱜ ᱠᱟᱱᱟ, ᱚᱱᱠᱟ ᱫᱚ ᱟᱞᱮᱭᱟᱜ ᱛᱮᱫᱚ ᱵᱟᱭ ᱦᱩᱭᱩᱜ ᱠᱟᱱᱟ᱾ ᱟᱨ ᱥᱟᱹᱨᱤᱜᱮ ᱡᱩᱫᱤ ᱥᱚᱨᱠᱟᱨ ᱟᱞᱮ ᱴᱷᱮᱱ ᱠᱷᱚᱱ ᱦᱤᱥᱟᱹᱵ ᱠᱤᱛᱟᱹᱵ ᱦᱟᱛᱟᱣ ᱥᱟᱱᱟᱭᱮ ᱠᱟᱱᱟ, ᱮᱱᱠᱷᱟᱱ ᱛᱮᱦᱮᱧ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱦᱤᱡᱩᱜ ᱢᱟᱭ, ᱠᱷᱟᱛᱟ ᱠᱚᱞᱚᱢ ᱟᱛᱮᱱ ᱟᱞᱮ ᱦᱤᱥᱟᱹᱵ ᱠᱤᱛᱟᱹᱵ ᱞᱮ ᱮᱢᱟᱭᱟ᱾ ᱥᱟᱱᱛᱟᱲᱟᱜ ᱤᱭᱟᱹᱛᱮ ᱪᱮᱫ ᱞᱮᱠᱟ ᱡᱤᱵᱽ ᱡᱚᱱᱛᱩ ᱟᱞᱮ ᱰᱷᱮᱨ ᱞᱮ ᱱᱚᱥᱴᱚᱭᱮᱫ ᱠᱚᱣᱟ ᱥᱮ ᱥᱚᱨᱠᱟᱨ ᱥᱮ ᱟᱫᱟᱨ ᱠᱟᱥᱴ ᱰᱷᱮᱨ ᱠᱚ ᱱᱚᱥᱴᱚᱭᱮᱫ ᱠᱚᱣᱟ᱾ ᱡᱩᱫᱤ ᱦᱤᱥᱟᱹᱵ ᱠᱤᱛᱟᱹᱵ ᱠᱚᱭ ᱥᱟᱱᱟᱭᱮ ᱠᱟᱱ ᱠᱷᱟᱱ ᱦᱤᱡᱩᱜ ᱢᱟᱭ, ᱟᱨ ᱟᱞᱮ ᱦᱚᱸ ᱦᱤᱥᱟᱹᱵ ᱠᱤᱛᱟᱹᱵ ᱮᱢ ᱨᱮ ᱛᱮᱭᱟᱨ ᱢᱮᱱᱟᱜ ᱞᱮᱭᱟ᱾ ᱟᱠᱚ ᱡᱟᱦᱟᱸ ᱞᱮᱠᱟ ᱢᱟᱨᱟᱝ ᱵᱩᱨᱩ ᱨᱮ ᱪᱮᱫ ᱞᱮᱠᱟ ᱡᱮᱱ ᱥᱚᱢᱟᱡᱽ ᱠᱚ ᱚᱛᱤᱠᱨᱚᱢᱚᱱ ᱟᱠᱟᱫᱼᱟ, ᱟᱞᱮ ᱩᱱᱠᱩ ᱯᱮᱲᱟ ᱞᱮᱠᱟ ᱜᱮᱞᱮ ᱩᱭᱦᱟᱹᱨ ᱞᱮᱫ ᱠᱚᱣᱟ, ᱚᱱᱟᱛᱮ ᱪᱮᱫ ᱦᱚᱸ ᱵᱟᱞᱮ ᱢᱮᱛᱟ ᱠᱚ ᱠᱟᱱᱟ᱾ ᱞᱮᱠᱤᱱ ᱛᱮᱦᱮᱧ ᱟᱞᱮᱭᱟᱜ ᱵᱚᱸᱜᱟ ᱵᱩᱨᱩ ᱨᱮ ᱟᱥᱛᱷᱟ ᱨᱮ ᱴᱷᱮᱥ ᱠᱚ ᱯᱚᱦᱚᱸᱪᱟᱣ ᱟᱠᱟᱫᱼᱟ, ᱮᱱᱠᱷᱟᱱ ᱛᱮᱦᱮᱧ ᱫᱚ ᱛᱷᱤᱨ ᱫᱚ ᱵᱟᱞᱮ ᱛᱟᱦᱮᱱᱟ᱾ ᱥᱤᱫᱩ ᱠᱟᱹᱱᱦᱩ, ᱵᱤᱨᱥᱟ ᱢᱩᱱᱰᱟ, ᱯᱷᱩᱞᱳ ᱡᱷᱟᱱᱚ ᱞᱮ ᱡᱟᱦᱟᱸ ᱞᱮᱠᱟ ᱠᱚ ᱦᱩᱞ ᱠᱚ ᱮᱛᱚᱦᱚᱵ ᱞᱮᱜᱼᱟ, ᱮᱱᱠᱷᱟᱱ ᱛᱮᱦᱮᱧ ᱦᱚᱸ ᱟᱞᱮ ᱚᱱᱠᱟ ᱜᱮ ᱦᱩᱞ ᱞᱮ ᱮᱦᱚᱵᱟ᱾ ᱟᱨ ᱡᱩᱫᱤ ᱥᱚᱨᱠᱟᱨ ᱟᱞᱮᱭᱟᱜ ᱱᱚᱣᱟ, ᱟᱞᱮᱭᱟᱜ ᱫᱟᱹᱵᱤ ᱛᱟᱦᱮᱱ ᱠᱟᱱᱟ ᱠᱤ ᱟᱞᱮᱭᱟᱜ ᱫᱷᱚᱨᱚᱢ ᱫᱚ ᱟᱞᱮ ᱞᱮᱠᱟ ᱛᱮᱜᱮ ᱵᱟᱧᱪᱟᱣ ᱛᱟᱦᱮᱱ ᱢᱟ, ᱟᱨ ᱢᱟᱨᱟᱝ ᱵᱩᱨᱩ ᱡᱩᱫᱤ, ᱡᱟᱦᱟᱸ ᱞᱮᱠᱟ ᱧᱮᱞ ᱫᱟᱲᱮᱭᱟᱜ ᱠᱟᱱ ᱜᱮᱭᱟ ᱯᱮ ᱡᱚᱛᱚ ᱦᱚᱲ ᱠᱤ ᱥᱟᱱᱛᱟᱲ ᱥᱚᱢᱟᱡᱽ ᱫᱚ ᱛᱤᱱᱟᱹᱜ ᱥᱟᱫᱷᱟᱨᱚᱱ ᱥᱚᱨᱚᱞ ᱡᱤᱭᱚᱱ ᱨᱮ ᱵᱟᱧᱪᱟᱣ ᱮ ᱛᱟᱦᱮᱱᱟ, ᱚᱠᱟ ᱞᱮᱠᱟ ᱫᱷᱤᱨᱤ ᱫᱟᱨᱮ ᱱᱟᱹᱲᱤ ᱥᱟᱶ ᱡᱤᱣᱤ ᱤᱭᱟᱹ ᱛᱟᱭ, ᱡᱚᱜᱟᱣ ᱡᱚᱯᱲᱟᱣ ᱛᱟᱭ ᱛᱟᱦᱮᱱᱟ ᱚᱠᱟ ᱞᱮᱠᱟ᱾ ᱟᱨ ᱡᱚᱛᱚ ᱦᱚᱲ ᱜᱮᱠᱚ ᱵᱟᱲᱟᱭᱟ, ᱢᱮᱱᱠᱷᱟᱱ ᱵᱟᱹᱧ ᱵᱟᱲᱟᱭᱟ ᱪᱮᱫ ᱨᱮᱱᱟᱜ ᱠᱚ ᱛᱷᱤᱨ ᱠᱚᱜᱼᱟ᱾ सबको पता है कि संथाल समाज के द्वारा, हम आदिवासियों के द्वारा ही आज हम लोग का झारखंड में जल जंगल जमीन बचा हुआ है, टिका हुआ है आज तक। और ᱡᱮᱛᱮ ᱦᱚᱲ ᱠᱚ ᱵᱟᱲᱟᱭᱟ ᱠᱤ ᱟᱞᱮ ᱥᱟᱱᱛᱟᱲ ᱟᱨ ᱟᱞᱮ ᱟᱹᱫᱤᱵᱟᱹᱥᱤ ᱠᱟᱨᱚᱱ ᱛᱮᱜᱮ ᱡᱚᱞ ᱡᱚᱝᱜᱚᱞ ᱡᱚᱢᱤᱱ ᱱᱚᱣᱟ ᱴᱤᱠᱟᱹᱣ ᱟᱠᱟᱱᱟ ᱛᱮᱦᱮᱧ ᱫᱷᱟᱹᱨᱤᱡ᱾ ᱮᱱᱛᱮ ᱨᱮᱦᱚᱸ ᱥᱚᱨᱠᱟᱨ ᱟᱞᱮ ᱪᱮᱛᱟᱱ ᱨᱮ ᱵᱟᱭ ᱢᱮᱫ ᱞᱩᱛᱩᱨ ᱟᱞᱮ ᱠᱟᱱᱟ᱾ ᱟᱨ ᱟᱞᱮᱭᱟᱜ ᱫᱟᱹᱵᱤ ᱱᱚᱣᱟ ᱠᱟᱱᱟ, ᱥᱚᱨᱠᱟᱨ ᱡᱩᱫᱤ ᱟᱞᱮᱭᱟᱜ ᱛᱮᱦᱮᱧ ᱫᱷᱟᱹᱨᱤᱡ ᱛᱮ ᱱᱩᱠᱩ ᱡᱮᱱ ᱥᱚᱢᱟᱡᱽ ᱱᱚᱣᱟ ᱢᱟᱨᱟᱝ ᱵᱩᱨᱩ ᱠᱷᱚᱱ ᱡᱩᱫᱤ ᱵᱟᱭ ᱞᱟᱜᱟ ᱠᱚᱣᱟ, ᱮᱱᱠᱷᱟᱱ ᱟᱞᱮ ᱟᱨ ᱯᱟᱨ ᱞᱟᱲᱦᱟᱭ ᱞᱮ ᱮᱦᱚᱵᱟ᱾ ᱟᱨ ᱥᱮᱫᱟᱭ ᱪᱮᱫ ᱞᱮᱠᱟ ᱯᱷᱩᱞᱳ ᱡᱷᱟᱱᱳ ᱵᱤᱨᱥᱟ ᱢᱩᱱᱰᱟ ᱠᱚ ᱦᱩᱞ ᱞᱮᱜᱼᱟ, ᱚᱱᱟ ᱠᱷᱚᱱ ᱰᱚᱵᱚᱞ ᱞᱮ ᱦᱩᱞᱟ᱾ ᱢᱟᱭᱟᱢ ᱠᱷᱟᱱ ᱢᱟᱭᱟᱢ ᱞᱤᱸᱜᱤᱱᱟ, ᱦᱚᱴᱚᱜ ᱠᱷᱟᱱ ᱦᱚᱴᱚᱜ ᱛᱚᱯᱟᱜᱚᱜᱼᱟ, ᱮᱱᱛᱮ ᱨᱮᱦᱚᱸ ᱵᱟᱞᱮ ᱵᱟᱛᱟᱣᱟ᱾ ᱱᱩᱠᱩ ᱡᱮᱱ ᱥᱚᱢᱟᱡᱽ ᱱᱚᱣᱟ ᱢᱟᱨᱟᱝ ᱵᱩᱨᱩ ᱠᱷᱚᱱ ᱞᱮ ᱞᱟᱜᱟ ᱠᱚᱣᱟ᱾